ᱯᱟᱲᱦᱟᱣ ᱦᱚᱪᱚ ᱜᱮ ᱟᱹᱰᱤ ᱡᱟᱹᱨᱩᱨᱤ ᱠᱟᱱᱟ᱾ ᱟᱨ ᱜᱤᱫᱽᱨᱟᱹ ᱡᱩᱫᱤ ᱟᱜᱟᱨ ᱵᱟᱯᱮ ᱯᱟᱲᱦᱟᱣ ᱠᱚᱣᱟ, ᱛᱚ ᱞᱟᱦᱟ ᱫᱤᱱ ᱞᱮᱠᱟ ᱵᱚᱠᱟ ᱠᱚ ᱛᱟᱦᱮᱱᱟ᱾ ᱩᱥᱠᱮ ᱵᱟᱫ ᱟᱵᱚ ᱥᱚᱨᱠᱟᱨ ᱦᱚᱸ ᱵᱟᱭ ᱥᱮᱞᱮᱫ ᱵᱚᱱᱟ᱾ ᱟᱵᱚ ᱯᱟᱲᱦᱟᱣ ᱡᱩᱫᱤ ᱚᱞ ᱯᱟᱲᱦᱟᱣ ᱛᱟᱦᱮᱱ ᱠᱷᱟᱡ, ᱱᱚᱠᱨᱤ ᱵᱟᱝ ᱧᱟᱢᱚᱜ ᱨᱮᱦᱚᱸ ᱟᱭᱢᱟ ᱟᱭᱢᱟ ᱵᱩᱫᱽᱫᱷᱤ, ᱟᱭᱢᱟ ᱵᱤᱜᱽᱜᱟᱱ ᱩᱰᱩᱝᱚᱜ ᱠᱟᱱᱟ, ᱟᱭᱢᱟ ᱨᱮᱱᱟᱜ ᱥᱟᱥᱠᱨᱤᱛ ᱩᱰᱩᱝᱚᱜ ᱠᱟᱱᱟ, ᱚᱱᱟ ᱥᱟᱥᱠᱨᱤᱛ ᱨᱮ ᱡᱩᱲᱟᱹᱣ ᱠᱚ ᱛᱟᱦᱮᱱᱟ᱾ ᱵᱟᱝ ᱠᱚ ᱵᱟᱲᱟᱭ ᱨᱮᱦᱚᱸ ᱥᱟᱦᱟᱨ ᱵᱟᱡᱟᱨ ᱨᱮ ᱠᱩᱪ ᱠᱟᱢᱟᱣ ᱠᱟᱛᱮ ᱠᱚ ᱟᱹᱥᱩᱞᱚᱜᱼᱟ᱾ ᱭᱟ ᱚᱱᱠᱟᱱ ᱡᱤᱱᱤᱥ ᱢᱮᱱᱟᱜᱼᱟ, ᱞᱮᱯᱴᱚᱯ ᱴᱮᱯᱴᱚᱯ ᱩᱰᱩᱝᱚᱜ ᱠᱟᱱᱟ, ᱫᱟᱹᱨᱡᱤ ᱢᱮᱥᱤᱱ ᱩᱰᱩᱝᱚᱜ ᱠᱟᱱᱟ, ᱚᱱᱠᱟ ᱚᱞ ᱯᱟᱲᱦᱟᱣ ᱨᱮ ᱯᱨᱟᱭᱵᱷᱮᱴ ᱥᱠᱩᱞ ᱦᱚᱸ ᱩᱰᱩᱝᱚᱜ ᱠᱟᱱᱟ᱾ ᱚᱱᱠᱟ ᱞᱮᱠᱟᱛᱮ ᱯᱟᱲᱦᱟᱣ ᱛᱟᱦᱮᱱ ᱠᱷᱟᱱ ᱥᱟᱱᱟᱢ ᱜᱤᱫᱽᱨᱟᱹ ᱡᱟᱦᱟᱸᱴᱟᱜ ᱵᱮᱠᱟᱨᱤ ᱨᱮ ᱵᱟᱭ ᱪᱟᱞᱟᱜ᱾ ᱡᱚᱦᱟᱨ ᱜᱮ ᱥᱟᱱᱟᱢ ᱠᱚ᱾ ᱱᱚᱣᱟ ᱫᱚ ᱫᱷᱟᱱᱵᱟᱫᱽ ᱡᱮᱞᱟ ᱨᱮᱱᱟᱜ ᱵᱟᱵᱚᱱᱰᱤ ᱟᱹᱛᱩ ᱠᱟᱱᱟ ᱟᱨ ᱱᱚᱰᱮ ᱥᱩᱴᱤᱝ ᱞᱟᱹᱜᱤᱫ ᱞᱮ ᱦᱮᱡ ᱟᱠᱟᱱᱟ, ᱥᱚᱨᱴ ᱯᱷᱤᱞᱢ ᱥᱩᱴᱤᱝ ᱞᱟᱹᱜᱤᱫ᱾ ᱟᱨ ᱚᱱᱛᱮ ᱨᱮ ᱦᱟᱸᱜ ᱦᱤᱨᱳᱭᱤᱱ ᱡᱟᱦᱟᱸᱭ ᱢᱮᱱᱟᱭᱟ, ᱚᱱᱛᱮ ᱨᱮ ᱥᱟᱯᱲᱟᱜ ᱠᱟᱱᱟᱭ᱾ ᱟᱨ ᱱᱚᱣᱟ ᱥᱩᱴᱤᱝ ᱧᱮᱞ ᱞᱟᱹᱜᱤᱫ ᱟᱹᱰᱤ ᱜᱟᱱ ᱜᱤᱫᱽᱨᱟᱹ ᱠᱚ ᱦᱮᱡ ᱟᱠᱟᱱᱟ, ᱱᱩᱠᱩ ᱵᱚᱱ ᱧᱮᱞ ᱫᱟᱲᱮ ᱠᱚᱣᱟ᱾ ᱟᱨ ᱱᱟᱛᱮ ᱦᱚᱸ, ᱦᱟᱱᱛᱮ ᱪᱚᱴ ᱨᱮᱦᱚᱸ ᱠᱚ ᱫᱮᱡ ᱟᱠᱟᱱ ᱛᱟᱦᱮᱱᱟ, ᱢᱮᱱᱟᱜ ᱠᱚᱣᱟ ᱥᱮ ᱵᱟᱝ, ᱵᱟᱹᱱᱩᱜ ᱠᱚᱣᱟ᱾ ᱟᱨ ᱱᱩᱠᱩ ᱢᱮᱱᱟᱜ ᱠᱚᱣᱟ, ᱱᱩᱠᱩ ᱯᱮ ᱧᱮᱞ ᱫᱟᱲᱮ ᱠᱚᱣᱟ᱾ ᱛᱚ ᱱᱩᱠᱩ ᱠᱚ ᱜᱤᱫᱽᱨᱟᱹ ᱠᱚ ᱥᱟᱞᱟᱜ ᱜᱮᱵᱚᱱ ᱜᱟᱞᱢᱟᱨᱟᱣᱟ᱾ ᱵᱟᱹᱵᱩ ᱠᱚᱲᱟ, ᱪᱮᱫ ᱛᱟᱢ ᱧᱩᱛᱩᱢ? ᱡᱤᱛᱟᱹᱱ᱾ ᱡᱤᱛᱟᱹᱱ ᱪᱤᱞᱤ? ᱦᱟᱸᱥᱫᱟ᱾ ᱡᱤᱛᱟᱹᱱ, ᱟᱫᱚ ᱟᱸᱡᱚᱢ ᱞᱮᱢ, ᱯᱟᱲᱦᱟᱜ ᱠᱟᱱᱟᱢ ᱥᱮ ᱥᱠᱩᱞ ᱨᱮ? ᱦᱮᱸ᱾ ᱛᱤᱱᱟᱹᱜ ᱠᱞᱟᱥ ᱨᱮ? 3᱾ 3᱾ ᱟᱨ ᱱᱩᱠᱩ ᱢᱮᱱᱟᱜ ᱠᱚᱣᱟ ᱟᱨᱦᱚᱸ ᱱᱩᱠᱩ᱾ ᱟᱯᱮ ᱵᱤᱴᱤ, ᱪᱮᱫ ᱧᱩᱛᱩᱢ? ᱧᱩᱛᱩᱢ ᱪᱮᱫ? ᱟᱪᱪᱷᱟ, ᱵᱮᱠ ᱠᱮᱢᱮᱨᱟ ᱛᱮᱧ ᱩᱫᱩᱜ ᱟᱯᱮ ᱠᱟᱱᱟ᱾ ᱦᱟᱹᱠᱩ᱾ ᱪᱮᱫ ᱵᱤᱴᱤ ᱟᱢᱟᱜ ᱧᱩᱛᱩᱢ ᱞᱟᱹᱭ ᱢᱮᱥᱮ? ᱦᱮᱸ? ᱯᱨᱤᱭᱟ ᱢᱩᱨᱢᱩ᱾ ᱪᱤᱞᱤ? ᱯᱨᱤᱭᱟ ᱢᱩᱨᱢᱩ᱾ ᱟᱨ ᱯᱟᱲᱦᱟᱜ ᱠᱟᱱᱟᱢ? ᱦᱮᱸ᱾ ᱛᱤᱱᱟᱹᱜ ᱠᱞᱟᱥ ᱨᱮ? 5 ᱠᱞᱟᱥ᱾ ᱟᱨ ᱟᱢᱟᱜ ᱧᱩᱛᱩᱢ ᱪᱮᱫ ᱮᱢ ᱢᱮᱱ ᱠᱮᱫᱟ? ᱥᱩᱯᱨᱤᱭᱟ᱾ ᱚᱠᱚᱭ ᱠᱚ, ᱟᱨ ᱟᱢᱟᱜ ᱧᱩᱛᱩᱢ ᱪᱮᱫ? ᱚᱨᱪᱚᱱᱟ ᱥᱚᱨᱮᱱ᱾ ᱚ, ᱥᱚᱨᱮᱱ ᱵᱟᱝ? ᱛᱚ, ᱛᱤᱱᱟᱹᱜ ᱠᱞᱟᱥ ᱨᱮᱢ ᱯᱟᱲᱦᱟᱜ ᱠᱟᱱᱟ? 6᱾ ᱚᱠᱟ ᱥᱠᱩᱞ ᱨᱮ? ᱟᱢᱟᱜ ᱧᱩᱛᱩᱢ? ᱟᱠᱟᱥ᱾ ᱟᱠᱟᱥ ᱪᱤᱞᱤ? ᱦᱟᱸᱥᱫᱟ᱾ ᱚᱠᱟᱨᱮᱢ ᱯᱟᱲᱦᱟᱜ ᱠᱟᱱᱟ? ᱚᱱᱟ ᱟᱹᱛᱩ ᱥᱠᱩᱞ᱾ ᱥᱚᱨᱠᱟᱨᱤ ᱥᱠᱩᱞ ᱨᱮ᱾ ᱟᱢᱟᱜ ᱵᱤᱴᱤ ᱧᱩᱛᱩᱢ ᱞᱟᱹᱭ ᱢᱮᱥᱮ? ᱞᱚᱞᱤᱛᱟ ᱢᱩᱨᱢᱩ᱾ ᱞᱚᱞᱤᱛᱟ ᱢᱩᱨᱢᱩ᱾ ᱚᱠᱟ ᱥᱠᱩᱞ ᱨᱮᱢ ᱯᱟᱲᱦᱟᱜ ᱠᱟᱱᱟ? ᱡᱷᱟᱲᱠᱷᱚᱸᱰ ᱵᱟᱞᱤᱠᱟ᱾ ᱚ, ᱦᱟᱱᱛᱮ ᱨᱮ? ᱞᱟᱴᱟᱱᱤ᱾ ᱞᱟᱴᱟᱱᱤ᱾ ᱞᱟᱴᱟᱱᱤ ᱨᱮ᱾ ᱟᱢᱟᱜ ᱧᱩᱛᱩᱢ ᱪᱮᱫ? ᱪᱮᱫ ᱧᱩᱛᱩᱢ? ᱪᱮᱫ ᱧᱩᱛᱩᱢ? ᱟᱢᱟᱜ ᱧᱩᱛᱩᱢ? ᱥᱟᱦᱤᱞ ᱦᱮᱢᱵᱨᱚᱢ᱾ ᱦᱮᱸ? ᱥᱟᱦᱤᱞ ᱦᱮᱢᱵᱨᱚᱢ᱾ ᱥᱟᱦᱤᱞ ᱦᱮᱢᱵᱨᱚᱢ᱾ ᱚᱠᱟ ᱥᱠᱩᱞ ᱨᱮᱢ ᱯᱟᱲᱦᱟᱜ ᱠᱟᱱᱟ? ᱵᱟᱢᱚᱱᱵᱟᱫᱽ᱾ ᱥᱮ ᱵᱟᱹᱜᱤ ᱠᱮᱫᱟᱢ? ᱵᱟ, ᱯᱟᱲᱦᱟᱜ ᱠᱟᱱ ᱜᱤᱭᱟᱹᱧ᱾ ᱚ, ᱛᱚ ᱦᱟᱱᱛᱮ ᱜᱚᱜᱚ ᱛᱟᱠᱚ ᱢᱮᱱᱟᱜ ᱠᱚᱣᱟ, ᱟᱭᱢᱟ ᱦᱚᱲ ᱢᱮᱱᱟᱜ ᱠᱚᱣᱟ᱾ ᱛᱚ ᱚᱱᱟᱜᱮ, ᱱᱚᱰᱮ ᱦᱤᱡᱩᱜ ᱛᱟᱵᱚᱱ ᱯᱮ, ᱦᱤᱡᱩᱜ ᱛᱟᱵᱚᱱ ᱯᱮ, ᱦᱤᱡᱩᱜ ᱛᱟᱵᱚᱱ ᱯᱮ, ᱦᱤᱡᱩᱜ ᱯᱮ ᱱᱚᱰᱮ᱾ ᱛᱚ ᱛᱮᱦᱮᱧᱟᱜ ᱵᱷᱤᱰᱤᱭᱳ ᱨᱮᱱᱟᱜ ᱫᱚ ᱱᱚᱣᱟ ᱜᱮ ᱢᱟᱠᱥᱟᱫ ᱫᱚ ᱠᱟᱱᱟ ᱡᱮ ᱡᱮᱢᱚᱱ ᱱᱩᱠᱩ ᱜᱤᱫᱽᱨᱟᱹ ᱱᱚᱰᱮ ᱧᱮᱞ ᱠᱚ ᱦᱮᱡ ᱟᱠᱟᱱᱟ, ᱛᱚ ᱟᱹᱰᱤ ᱢᱚᱡᱽ ᱵᱩᱡᱷᱟᱹᱜ ᱠᱟᱱᱟ, ᱧᱮᱞ ᱠᱚ ᱦᱮᱡ ᱟᱠᱟᱱᱟ᱾ ᱛᱚ ᱜᱤᱫᱽᱨᱟᱹ ᱠᱚᱫᱚ ᱵᱚᱱ ᱯᱟᱲᱦᱟᱣ ᱦᱚᱪᱚ ᱠᱚᱢᱟ, ᱯᱟᱲᱦᱟᱣ ᱵᱮᱜᱚᱨ ᱫᱚ ᱪᱮᱫ ᱦᱚᱸ ᱵᱟᱝ ᱦᱩᱭᱩᱜᱼᱟ᱾ ᱟᱨ ᱱᱩᱠᱩ ᱠᱚ ᱜᱤᱫᱽᱨᱟᱹ ᱤᱧ ᱦᱚᱧ ᱞᱟᱹᱭ ᱟᱠᱚᱣᱟ, ᱮ ᱜᱤᱫᱽᱨᱟᱹ ᱠᱚ, ᱵᱟᱹᱵᱩ ᱠᱚ, ᱯᱟᱲᱦᱟᱜ ᱜᱮᱭᱟ ᱯᱮ ᱛᱚ? ᱦᱮᱸ? ᱥᱮ ᱯᱮ ᱵᱟᱹᱜᱤᱭᱟ? ᱦᱮᱸ? ᱵᱟᱹᱜᱤ ᱫᱟᱯᱮ ᱥᱮ? ᱟᱞᱮ ᱦᱚᱸᱞᱮ ᱯᱟᱲᱦᱟᱣ ᱟᱠᱟᱱ ᱜᱮᱭᱟ, ᱛᱚᱵᱮ ᱜᱮ ᱱᱤᱭᱟᱹ ᱠᱚᱞᱮ ᱠᱟᱹᱢᱤ ᱫᱟᱲᱮᱭᱟᱜ ᱠᱟᱱᱟ, ᱵᱩᱡᱷᱟᱹᱣ? ᱟᱞᱮ ᱞᱮ ᱱᱚᱰᱮ ᱞᱮ ᱥᱩᱴᱤᱝ ᱵᱟᱲᱟᱭ ᱫᱟ ᱥᱮ, ᱛᱚ ᱟᱞᱮ ᱞᱮ ᱯᱟᱲᱦᱟᱣ ᱟᱠᱟᱱᱟ, ᱚᱱᱟ ᱛᱮᱞᱮ ᱠᱟᱹᱢᱤ ᱫᱟᱲᱮᱭᱟᱜ ᱠᱟᱱᱟ᱾ ᱟᱨ ᱡᱩᱫᱤ ᱡᱟᱦᱟᱸᱭ ᱯᱮ ᱵᱟᱹᱜᱤᱭᱮᱫᱟ ᱥᱮ, ᱛᱚ ᱟᱞᱚ ᱯᱮ ᱵᱟᱹᱜᱤᱭᱟ, ᱦᱮᱸ? ᱤᱧ ᱛᱤᱱᱟᱹᱜ ᱤᱧ ᱯᱟᱲᱦᱟᱣ ᱠᱟᱱᱟ, ᱞᱟᱹᱭ ᱯᱮᱭᱟ? ᱤᱧ ᱵᱤᱭᱮ ᱟᱠᱟᱫᱟ, ᱟᱨ ᱦᱟᱹᱱᱤ ᱦᱚᱸ ᱵᱤᱭᱮ ᱟᱠᱟᱫᱟ᱾ ᱟᱭᱢᱟ ᱥᱮ ᱡᱟᱦᱟᱸ ᱛᱤᱱᱟᱹᱜ ᱞᱮ ᱠᱟᱹᱢᱤᱭᱮᱫᱟ ᱥᱮ, ᱥᱚᱵ ᱞᱮ ᱯᱟᱲᱦᱟᱣ ᱠᱟᱱᱟ, ᱟᱨ ᱠᱷᱟᱡ ᱫᱚ ᱵᱟᱝ ᱦᱩᱭᱩᱜᱼᱟ᱾ ᱯᱟᱲᱦᱟᱜ ᱜᱮᱭᱟ ᱯᱮ ᱥᱮ? ᱛᱚ ᱢᱤᱫ ᱫᱷᱟᱣ ᱨᱮ ᱢᱮᱱ ᱯᱮ, ᱯᱟᱲᱦᱟᱜ ᱟᱞᱮ᱾ ᱡᱳᱨ ᱛᱮ ᱢᱮᱱ ᱯᱮ, ᱯᱟᱲᱦᱟᱜ ᱟᱞᱮ᱾ ᱯᱟᱲᱦᱟᱜ ᱯᱮ ᱥᱮ ᱵᱟᱝ? ᱢᱮᱴᱨᱤᱠ ᱯᱮ ᱯᱟᱥᱟ? ᱴᱳᱴᱟᱞ? ᱤᱱᱴᱟᱨ ᱯᱮ ᱯᱟᱥᱟ? ᱵᱟᱹᱜᱤᱭᱟ ᱯᱮ? ᱦᱮᱸ ᱛᱚ᱾ ᱛᱚ ᱯᱟᱲᱦᱟᱜ ᱵᱟᱞᱮ ᱵᱟᱹᱜᱤᱭᱟ, ᱚᱱᱠᱟ ᱯᱮ? ᱯᱟᱲᱦᱟᱜ ᱵᱟᱞᱮ ᱵᱟᱹᱜᱤᱭᱟ᱾ ᱴᱷᱤᱠ᱾ ᱛᱚ ᱟᱨᱦᱚᱸ ᱱᱚᱰᱮ ᱦᱟᱸᱜ ᱤᱧ ᱦᱤᱡᱩᱜᱼᱟ, ᱛᱷᱚᱲᱟ ᱫᱤᱱ ᱵᱟᱫ ᱜᱤᱧ ᱦᱤᱡᱩᱜᱼᱟ, ᱡᱩᱫᱤ ᱱᱩᱠᱩ ᱜᱤᱫᱽᱨᱟᱹᱧ ᱧᱮᱞ ᱠᱚᱣᱟ ᱚᱠᱚᱭᱴᱟᱜ ᱯᱟᱲᱦᱟᱜ ᱠᱚ ᱵᱟᱹᱜᱤ ᱠᱮᱫᱟ ᱥᱮ ᱵᱟᱝ, ᱟᱨ ᱜᱚᱜᱚ ᱛᱟᱠᱚ ᱦᱚᱧ ᱠᱩᱞᱤ ᱠᱚᱣᱟ ᱡᱮ ᱯᱟᱲᱦᱟᱣ ᱦᱚᱪᱚᱭᱮᱫ ᱠᱚᱣᱟ ᱥᱮ ᱵᱟᱝ᱾ ᱟᱫᱚ ᱱᱚᱛᱮ ᱜᱚᱜᱚ ᱢᱮᱱᱟᱭᱟ᱾ ᱜᱚᱜᱚ, ᱟᱢᱟᱜ ᱧᱩᱛᱩᱢ ᱫᱚ? ᱞᱟᱹᱭ ᱟᱢᱟ, ᱤᱧᱟᱹᱜ ᱧᱩᱛᱩᱢ ᱫᱚ ᱱᱚᱥᱚᱫᱤ᱾ ᱟᱢᱟᱜ ᱜᱚᱜᱚ? ᱤᱧᱟᱹᱜ ᱫᱚ ᱡᱟᱱᱩᱱᱤ᱾ ᱚ, ᱜᱤᱫᱽᱨᱟᱹ ᱠᱚ ᱛᱤᱱᱟᱹᱜ ᱢᱮᱱᱟᱜ ᱠᱚᱣᱟ? ᱜᱤᱫᱽᱨᱟᱹ ᱦᱚᱸ ᱱᱚᱰᱮ ᱢᱤᱫᱴᱮᱡ, ᱟᱨ ᱢᱤᱫᱴᱮᱡ ᱱᱚᱰᱮ ᱜᱷᱟᱹᱲ ᱪᱟᱠᱚ᱾ ᱚ, ᱟᱫᱚ ᱯᱟᱲᱦᱟᱣ ᱦᱚᱪᱚ ᱦᱩᱭᱩᱜ ᱠᱟᱱ ᱜᱮᱭᱟ ᱛᱚ? ᱞᱟᱹᱴᱩᱭᱤᱡ ᱫᱚ ᱵᱟᱭ ᱯᱟᱲᱦᱟᱜ ᱠᱟᱱᱟ ᱱᱤᱛᱚᱜ ᱫᱚ᱾ ᱚ, ᱵᱟᱹᱜᱤ ᱠᱮᱫᱟᱭ ᱥᱮ? ᱪᱮᱫᱟᱜ ᱚᱱᱠᱟ? ᱵᱟᱭ ᱩᱰᱩᱝ ᱠᱟᱱᱟ, ᱵᱚᱞᱮ ᱵᱟᱭ ᱪᱟᱞᱟᱜ ᱠᱟᱱᱟ ᱪᱟᱞᱟᱣ ᱫᱚ᱾ ᱚ, ᱪᱮᱫᱟᱜ ᱵᱟᱭ ᱪᱟᱞᱟᱜ ᱠᱟᱱᱟ? ᱵᱟᱭ ᱪᱟᱞᱟᱜ ᱠᱟᱱᱟ᱾ ᱚ, ᱟᱪᱪᱷᱟ, ᱟᱪᱪᱷᱟ᱾ ᱱᱩᱠᱩ ᱵᱟᱹᱵᱩ ᱠᱚᱲᱟ ᱢᱮᱱᱟᱜ ᱠᱚᱣᱟ, ᱪᱮᱫ ᱵᱟᱹᱵᱩ ᱠᱚᱲᱟ ᱯᱟᱲᱦᱟᱜ ᱠᱟᱱᱟ ᱯᱮ ᱥᱮ ᱵᱟᱝ? ᱥᱮ ᱵᱟᱹᱜᱤ ᱫᱟᱯᱮ? ᱵᱟᱹᱜᱤ ᱫᱟᱞᱮ, ᱟᱞᱮ ᱫᱚ ᱵᱟᱞᱮ ᱯᱟᱲᱦᱟᱜ ᱠᱟᱱᱟ᱾ ᱚ, ᱪᱚᱞᱚ ᱴᱷᱤᱠ ᱜᱮᱭᱟ᱾ ᱪᱮᱫᱟᱜ ᱵᱟᱹᱜᱤ ᱦᱩᱭᱱᱟ, ᱚᱱᱠᱟ ᱡᱟᱦᱟᱱᱟᱜ ᱠᱚᱥᱴᱚ ᱥᱮ ᱪᱮᱫ? ᱦᱮᱸ, ᱠᱚᱥᱴᱚ ᱫᱚ ᱪᱮᱫ ᱠᱚᱥᱴᱚ ᱜᱮ ᱵᱟᱝ, ᱵᱟᱞᱮ ᱫᱟᱲᱮᱭᱟᱜ ᱠᱟᱱᱟ᱾ ᱵᱟ, ᱟᱫᱚ ᱡᱩᱫᱤ ᱠᱟᱹᱴᱤᱡ ᱠᱚ ᱡᱩᱫᱤ ᱡᱟᱦᱟᱸᱭ ᱠᱚ ᱤᱭᱟᱹ ᱢᱮᱱᱟᱜ ᱠᱷᱟᱡ, ᱟᱞᱚᱯᱮ ᱵᱟᱹᱜᱤ ᱛᱟᱵᱚᱱᱟ᱾ ᱴᱷᱤᱠ ᱜᱮᱭᱟ ᱛᱚᱵᱮ᱾ ᱦᱮᱸ? ᱚᱠᱚᱭᱴᱟᱜ? ᱴᱷᱤᱠ ᱜᱮᱭᱟ ᱛᱚᱵᱮ, ᱱᱚᱰᱮ ᱤᱭᱟᱹ ᱦᱩᱭᱱᱟ᱾ ᱱᱩᱠᱩ ᱠᱚ ᱜᱤᱫᱽᱨᱟᱹ ᱥᱟᱞᱟᱜ, ᱜᱚᱜᱚ ᱛᱟᱠᱚ ᱥᱟᱞᱟᱜ ᱧᱟᱯᱟᱢ ᱦᱩᱭᱱᱟ᱾ ᱛᱚ ᱡᱟᱦᱟᱸᱭ ᱠᱚᱫᱚ ᱠᱚ ᱵᱟᱹᱜᱤ ᱠᱟᱫᱟ, ᱟᱨ ᱴᱳᱴᱟᱞ ᱠᱚ ᱢᱮᱱᱫᱟ ᱯᱟᱲᱦᱟᱜ ᱜᱮᱭᱟᱞᱮ, ᱟᱨ ᱯᱟᱲᱦᱟᱜ ᱞᱟᱹᱠᱛᱤ ᱠᱟᱱ ᱜᱮᱭᱟ, ᱪᱮᱫᱟᱜ ᱥᱮ ᱯᱟᱲᱦᱟᱣ ᱵᱮᱜᱚᱨ ᱫᱚ ᱪᱮᱫ ᱦᱚᱸ ᱵᱟᱝ ᱦᱩᱭᱩᱜᱼᱟ᱾ ᱟᱞᱮ ᱡᱟᱦᱟᱸ ᱥᱚᱨᱴ ᱯᱷᱤᱞᱢ ᱞᱮ ᱥᱩᱴ ᱮᱜᱼᱟ, ᱛᱚ ᱯᱟᱲᱦᱟᱣ ᱠᱟᱛᱮ ᱜᱮ, ᱯᱟᱲᱦᱟᱣ ᱠᱷᱟᱹᱛᱤᱨ ᱜᱮᱞᱮ ᱥᱩᱴ ᱮᱜᱼᱟ᱾ ᱟᱨ ᱚᱱᱟ ᱠᱷᱟᱹᱛᱤᱨ ᱛᱮᱜᱮ ᱮᱰᱤᱴ, ᱢᱟᱱᱮ ᱯᱷᱤᱞᱢ ᱥᱩᱴ ᱠᱮ ᱵᱟᱫ ᱮᱰᱤᱴ ᱦᱩᱭᱩᱜ ᱛᱟᱦᱮᱱᱟ, ᱮᱰᱤᱴ ᱠᱮ ᱵᱟᱫ ᱢᱟᱱᱮ ᱟᱹᱰᱤᱜᱟᱱ ᱱᱚᱝᱠᱟᱱᱟᱜ ᱦᱩᱭᱩᱜ ᱛᱟᱦᱮᱱᱟ, ᱯᱨᱚᱵᱞᱮᱢ ᱦᱩᱭᱩᱜ ᱛᱟᱦᱮᱱᱟ ᱡᱮ ᱵᱮᱜᱚᱨ ᱯᱟᱲᱦᱟᱣ ᱛᱮᱫᱚ ᱦᱩᱭ ᱜᱮ ᱵᱟᱝ ᱦᱩᱭᱩᱜᱼᱟ᱾ ᱛᱚ ᱴᱷᱤᱠ ᱜᱮᱭᱟ, ᱢᱟ᱾ ᱴᱷᱤᱠ ᱜᱮᱭᱟ, ᱚᱠᱚᱭᱴᱟᱜ? ᱪᱚᱞ, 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 ᱚᱠᱚᱭᱴᱟᱜ? ᱩᱠᱩᱨᱤ ᱠᱟᱨᱟᱢ ᱜᱩᱨᱩ? ᱚ, ᱱᱩᱭ, ᱱᱩᱭ ᱠᱟᱨᱟᱢ ᱜᱩᱨᱩ᱾ ᱦᱮᱸ, ᱡᱚᱦᱟᱨ ᱜᱮ ᱠᱟᱨᱟᱢ ᱜᱩᱨᱩ᱾ ᱚ, ᱪᱮᱫ ᱛᱟᱢ ᱧᱩᱛᱩᱢ ᱟᱢᱟᱜ ᱫᱚ? ᱟᱱᱚᱱᱫ ᱢᱩᱨᱢᱩ᱾ ᱚ, ᱟᱪᱪᱷᱟ, ᱟᱪᱪᱷᱟ, ᱱᱚᱛᱮ, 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 ᱱᱚᱛᱮ᱾ ᱟᱱᱚᱱᱫ ᱢᱩᱨᱢᱩ? ᱦᱟᱯᱳᱭ᱾ ᱚ, ᱟᱱᱚᱱᱫ ᱢᱩᱨᱢᱩ, ᱛᱚ ᱟᱢ ᱫᱚ ᱠᱟᱨᱟᱢ ᱜᱩᱨᱩ ᱠᱟᱱᱟᱢ? ᱟᱪᱪᱷᱟ, ᱟᱪᱪᱷᱟ, ᱢᱟᱥᱮ ᱞᱟᱹᱭ ᱛᱟᱞᱟᱝ ᱢᱮ ᱡᱟᱦᱟᱱᱟᱜ ᱠᱚ, ᱪᱮᱫ ᱞᱮᱠᱟᱢ ᱠᱟᱨᱟᱢ ᱛᱟᱦᱮᱱᱟ? ᱠᱟᱨᱟᱢ ᱫᱚ ᱤᱧ ᱠᱟᱨᱟᱢᱟ᱾ ᱦᱮᱸ᱾ ᱡᱚᱠᱷᱚᱱ ᱥᱤᱨᱡᱚᱱ ᱞᱟᱦᱟᱨᱮ ᱟᱹᱠᱤᱱ ᱵᱟᱨᱭᱟ ᱵᱟᱹᱠᱤᱱ ᱛᱟᱦᱮᱸ ᱞᱮᱱᱟ ᱥᱮ? ᱟᱪᱪᱷᱟ᱾ ᱟᱫᱚ ᱩᱱᱠᱤᱱ ᱵᱟᱨᱭᱟ ᱠᱤᱱ ᱛᱟᱦᱮᱸ ᱞᱮᱱᱟ, ᱩᱱᱠᱤᱱ ᱥᱤᱨᱡᱚᱱ ᱞᱟᱦᱟᱨᱮ ᱩᱱᱠᱤᱱ ᱛᱤᱨᱤ ᱯᱩᱨᱩᱥ ᱢᱮᱱᱛᱮ ᱢᱟᱨᱟᱝ ᱵᱩᱨᱩ ᱟᱨ ᱴᱷᱟᱹᱠᱩᱨ ᱜᱚᱜᱚ, ᱦᱮᱸ᱾ ᱩᱱᱠᱤᱱ ᱠᱤᱱ ᱢᱮᱛᱟ ᱠᱤᱱᱟ, ᱟᱞᱟᱝ ᱱᱩᱱ ᱢᱟᱨᱟᱝ ᱫᱷᱟᱹᱨᱛᱤ ᱨᱮ ᱡᱩᱫᱤ ᱟᱞᱟᱝ ᱢᱮᱱᱟᱜ ᱞᱟᱝᱟ ᱱᱚᱣᱟ ᱥᱚᱨᱜᱚᱯᱩᱨᱤ ᱨᱮ, ᱟᱪᱪᱷᱟ᱾ ᱟᱢᱟᱜ ᱫᱷᱚᱨᱚᱢ ᱛᱮᱫᱚ ᱚᱠᱟᱴᱟᱜ? ᱦᱮᱸ᱾ ᱟᱨ ᱤᱧ ᱟᱢ ᱫᱷᱚᱨᱚᱢ ᱛᱮ ᱢᱟᱱᱟᱣ ᱠᱟᱛᱮ ᱚᱠᱟᱴᱟᱜ ᱤᱧ ᱢᱟᱱᱟᱣ ᱵᱟᱛᱟᱣ ᱢᱮᱭᱟ? ᱟᱪᱪᱷᱟ, ᱴᱷᱤᱠ ᱜᱮᱭᱟ, ᱚᱱᱟ ᱠᱚᱢᱟ ᱠᱟᱨᱟᱢ ᱵᱤᱱᱛᱤ ᱢᱟ ᱟᱹᱰᱤ ᱰᱷᱮᱨᱚᱜ ᱜᱮᱭᱟ᱾ ᱦᱮᱸ᱾ ᱟᱫᱚ ᱱᱤᱭᱟᱹ ᱠᱟᱛᱷᱟ ᱞᱟᱹᱭ ᱛᱟᱞᱟᱝ ᱢᱮ ᱡᱮ ᱱᱚᱣᱟ ᱡᱟᱢᱟᱱᱟ ᱨᱮ ᱱᱤᱛᱚᱜ ᱜᱤᱫᱽᱨᱟᱹ ᱠᱚ ᱯᱟᱲᱦᱟᱣ ᱞᱟᱹᱠᱛᱤ ᱠᱟᱱᱟ ᱥᱮ ᱵᱟᱝ? ᱱᱚᱣᱟ ᱠᱚ ᱡᱟᱢᱟᱱᱟ ᱨᱮ ᱯᱟᱲᱦᱟᱣ ᱫᱚ ᱞᱟᱹᱠᱛᱤ ᱠᱟᱱ ᱜᱮᱭᱟ᱾ ᱯᱟᱲᱦᱟᱣ ᱵᱮᱜᱚᱨ ᱫᱚ ᱡᱟᱦᱟᱱᱟᱜ ᱵᱟᱭ ᱦᱩᱭ ᱫᱟᱲᱮᱭᱟᱜᱼᱟ᱾ ᱵᱟᱝ ᱦᱩᱭᱩᱜᱼᱟ, ᱵᱟᱝ ᱦᱩᱭᱩᱜᱼᱟ᱾ ᱛᱚ ᱦᱳᱭ, ᱚᱱᱟᱜᱮ ᱢᱮᱛᱟ ᱠᱚ ᱛᱟᱞᱟᱝ ᱢᱮ ᱢᱟ, ᱟᱨ ᱫᱤᱥᱚᱢ ᱦᱚᱲ ᱢᱮᱛᱟ ᱠᱚ ᱛᱟᱞᱟᱝ ᱢᱮ, ᱯᱟᱲᱦᱟᱜ ᱵᱮᱜᱚᱨ ᱛᱮ ᱡᱟᱦᱟᱸᱭ ᱠᱚ ᱜᱤᱫᱽᱨᱟᱹ ᱠᱚ ᱵᱟᱹᱜᱤ ᱦᱚᱪᱚᱭᱮᱫ ᱠᱚ ᱯᱟᱲᱦᱟᱜ, ᱦᱮᱸ, ᱚᱱᱟ ᱠᱚ ᱵᱟᱠᱷᱨᱟ ᱛᱮ ᱢᱤᱫ ᱵᱟᱨ ᱠᱟᱛᱷᱟ ᱨᱚᱲ ᱛᱟᱞᱟᱝ ᱢᱮ᱾ ᱫᱤᱥᱚᱢ ᱨᱮᱱ ᱦᱚᱲ ᱱᱚᱛᱮ ᱱᱚᱣᱟ ᱠᱮᱢᱮᱨᱟ ᱠᱚᱭᱚᱜ ᱠᱟᱛᱮ ᱨᱚᱲ ᱛᱟᱞᱟᱝ ᱢᱮ, ᱢᱮᱛᱟ ᱠᱚᱢᱮ ᱡᱮ ᱯᱟᱲᱦᱟᱣ ᱦᱚᱪᱚ ᱠᱚᱯᱮ, ᱚᱱᱟ ᱠᱚᱜᱮ᱾ ᱵᱟ, ᱜᱤᱫᱽᱨᱟᱹ ᱫᱚ ᱯᱟᱲᱦᱟᱣ ᱦᱚᱪᱚ ᱜᱮ ᱟᱹᱰᱤ ᱡᱟᱹᱨᱩᱨᱤ ᱠᱟᱱᱟ᱾ ᱟᱨ ᱜᱤᱫᱽᱨᱟᱹ ᱡᱩᱫᱤ ᱟᱜᱟᱨ ᱵᱟᱯᱮ ᱯᱟᱲᱦᱟᱣ ᱠᱚᱣᱟ, ᱛᱚ ᱞᱟᱦᱟ ᱫᱤᱱ ᱞᱮᱠᱟ ᱵᱚᱠᱟ ᱠᱚ ᱛᱟᱦᱮᱱᱟ, ᱩᱥᱠᱮ ᱵᱟᱫ ᱟᱵᱚ ᱥᱚᱨᱠᱟᱨ ᱦᱚᱸ ᱵᱟᱭ ᱥᱮᱞᱮᱠᱴ ᱵᱚᱱᱟ᱾ ᱟᱵᱚ ᱯᱟᱲᱦᱟᱣ ᱡᱩᱫᱤ ᱚᱞ ᱯᱟᱲᱦᱟᱣ ᱛᱟᱦᱮᱱ ᱠᱷᱟᱡ, ᱱᱚᱠᱨᱤ ᱵᱟᱝ ᱧᱟᱢᱚᱜ ᱨᱮᱦᱚᱸ ᱟᱭᱢᱟ ᱟᱭᱢᱟ ᱵᱩᱫᱽᱫᱷᱤ, ᱟᱭᱢᱟ ᱵᱤᱜᱽᱜᱟᱱ ᱩᱰᱩᱝᱚᱜ ᱠᱟᱱᱟ, ᱟᱭᱢᱟ ᱨᱮᱱᱟᱜ ᱥᱟᱝᱥᱠᱨᱤᱛ ᱩᱰᱩᱝᱚᱜ ᱠᱟᱱᱟ, ᱚᱱᱟ ᱥᱟᱝᱥᱠᱨᱤᱛ ᱨᱮ ᱡᱩᱲᱟᱹᱣ ᱠᱚ ᱛᱟᱦᱮᱱᱟ᱾ ᱵᱟᱝ ᱠᱚ ᱵᱟᱲᱟᱭ ᱨᱮᱦᱚᱸ ᱥᱟᱦᱟᱨ ᱵᱟᱡᱟᱨ ᱨᱮ ᱠᱩᱪ ᱠᱟᱢᱟᱣ ᱠᱟᱛᱮ ᱠᱚ ᱟᱹᱥᱩᱞᱚᱜᱼᱟ᱾ ᱭᱟ ᱚᱱᱠᱟᱱ ᱡᱤᱱᱤᱥ ᱢᱮᱱᱟᱜᱼᱟ, ᱞᱮᱯᱴᱚᱯ ᱴᱮᱯᱴᱚᱯ ᱩᱰᱩᱝᱚᱜ ᱠᱟᱱᱟ, ᱫᱟᱨᱡᱤ ᱢᱮᱥᱤᱱ ᱩᱰᱩᱝᱚᱜ ᱠᱟᱱᱟ, ᱚᱱᱠᱟ ᱚᱞ ᱯᱟᱲᱦᱟᱣ ᱨᱮ ᱯᱨᱟᱭᱵᱷᱮᱴ ᱥᱠᱩᱞ ᱦᱚᱸ ᱩᱰᱩᱝᱚᱜ ᱠᱟᱱᱟ᱾ ᱚᱱᱠᱟ ᱞᱮᱠᱟᱛᱮ ᱯᱟᱲᱦᱟᱣ ᱛᱟᱦᱮᱱ ᱠᱷᱟᱱ ᱥᱟᱱᱟᱢ ᱜᱤᱫᱽᱨᱟᱹ ᱡᱟᱦᱟᱸᱴᱟᱜ ᱵᱮᱠᱟᱨᱤ ᱨᱮ ᱵᱟᱭ ᱪᱟᱞᱟᱜ ᱛᱟᱢᱟ, ᱟᱨ ᱯᱟᱲᱦᱟᱣ ᱛᱟᱦᱮᱱ ᱛᱟᱭ ᱠᱷᱟᱡ ᱟᱭᱟᱜ ᱢᱮᱫ ᱢᱟᱨᱥᱟᱞ ᱦᱩᱭᱩᱜᱼᱟ, ᱭᱟ ᱟᱨᱦᱚᱸ ᱦᱚᱲ ᱦᱚᱸ ᱚᱱᱠᱟᱭ ᱞᱟᱹᱭ ᱤᱫᱤ ᱠᱚᱣᱟ᱾ ᱟᱫᱚ ᱦᱚᱲ ᱟᱵᱚ ᱥᱟᱱᱛᱟᱲ ᱞᱟᱦᱟ ᱥᱮᱫ ᱵᱚᱱ ᱪᱟᱞᱟᱜᱼᱟ᱾ ᱟᱨ ᱚᱱᱟ ᱞᱟᱦᱟ ᱥᱮᱫ ᱪᱟᱞᱟᱣ ᱠᱚᱨᱛᱮ ᱜᱮᱞᱮ ᱟᱵᱚ ᱫᱤᱠᱩ ᱯᱩᱥᱤ ᱴᱷᱮᱱ ᱮᱲᱮ ᱛᱟᱭᱚᱢ ᱨᱮ ᱵᱟᱵᱚᱱ ᱛᱟᱦᱮᱱᱟ᱾ ᱟᱨ ᱚᱱᱟ ᱞᱮᱠᱟᱛᱮ ᱡᱩᱫᱤ ᱟᱵᱚ ᱵᱚᱱ ᱢᱚᱱᱮᱭᱟ, ᱛᱚ ᱚᱱᱟ ᱛᱟᱭᱚᱢ ᱨᱮᱜᱮ ᱟᱵᱚ ᱦᱚᱲ ᱵᱚᱱ ᱤᱭᱟᱹ, ᱟᱵᱚ ᱫᱤᱠᱩ ᱯᱩᱥᱤ ᱫᱚ ᱵᱟᱠᱚ ᱫᱟᱲᱮ ᱦᱚᱪᱚ ᱵᱚᱱᱟ᱾ ᱟᱨ ᱱᱚᱣᱟ ᱯᱟᱲᱦᱟᱣ ᱫᱚ ᱡᱟᱹᱨᱩᱨᱤ ᱠᱟᱱ ᱛᱟᱵᱚᱱᱟ᱾ ᱟᱨ ᱟᱵᱚ ᱥᱟᱱᱛᱟᱲ ᱯᱟᱲᱦᱟᱣ ᱵᱮᱜᱚᱨ ᱪᱮᱫ ᱦᱚᱸ ᱵᱟᱵᱚᱱ ᱪᱤᱠᱟᱹ ᱫᱟᱲᱮᱭᱟᱜᱼᱟ ᱱᱤᱛᱚᱜ ᱫᱚ᱾ ᱛᱚ ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱱᱩᱭ ᱠᱟᱨᱟᱢ ᱜᱩᱨᱩᱭ ᱞᱟᱹᱭᱟᱫ ᱵᱚᱱᱟ ᱡᱮ ᱯᱟᱲᱦᱟᱜ ᱫᱚ ᱡᱟᱹᱨᱩᱲ ᱜᱮᱭᱟ᱾ ᱟᱨ ᱥᱟᱹᱨᱤᱜᱮ ᱡᱟᱦᱟᱸᱭ ᱠᱚᱫᱚ ᱱᱚᱣᱟ ᱦᱚᱸᱠᱚ ᱦᱩᱫᱤᱥ ᱛᱟᱦᱮᱱᱟ ᱡᱮ ᱤᱧ ᱴᱷᱮᱱ ᱫᱚ ᱴᱟᱠᱟ ᱠᱟᱹᱣᱰᱤ ᱵᱟᱹᱱᱩᱜᱼᱟ, ᱤᱧ ᱫᱚ ᱤᱧᱨᱮᱱ ᱜᱤᱫᱽᱨᱟᱹ ᱵᱟᱹᱧ ᱯᱟᱲᱦᱟᱣ ᱦᱚᱪᱚ ᱫᱟᱲᱮᱭᱟᱭᱟ᱾ ᱛᱚ ᱤᱧ ᱫᱚ ᱱᱚᱣᱟ ᱜᱮ ᱥᱩᱡᱷᱟᱣ ᱤᱧ ᱮᱢᱟ ᱠᱚᱣᱟ ᱩᱱᱠᱩ ᱠᱚᱫᱚ, ᱡᱮ ᱟᱯᱮ ᱡᱩᱫᱤ ᱯᱨᱟᱭᱵᱷᱮᱴ ᱥᱠᱩᱞ ᱨᱮ ᱡᱩᱫᱤ ᱵᱟᱯᱮ ᱯᱟᱲᱦᱟᱣ ᱦᱚᱪᱚ ᱫᱟᱲᱮᱭᱟᱠᱚ ᱠᱟᱱᱟ, ᱠᱚᱢ ᱥᱮ ᱠᱚᱢ ᱥᱚᱨᱠᱟᱨᱤ ᱥᱠᱩᱞ ᱦᱚᱸ ᱠᱩᱞ ᱠᱚᱯᱮ, ᱰᱮᱞᱤ ᱠᱩᱞ ᱠᱚᱯᱮ᱾ ᱪᱮᱫᱟᱜ ᱥᱮ ᱥᱚᱨᱠᱟᱨᱤ ᱥᱠᱩᱞ ᱠᱩᱞ ᱨᱮᱫᱚ ᱡᱟᱦᱟᱱ ᱠᱷᱚᱨᱪᱟ ᱵᱟᱹᱱᱩᱜᱼᱟ, ᱚᱸᱰᱮ ᱫᱚ ᱡᱚᱢ ᱦᱚᱸ ᱢᱤᱫ ᱫᱷᱟᱣ ᱠᱚ ᱮᱢᱟ ᱠᱚᱣᱟ᱾ ᱟᱨ ᱚᱸᱰᱮ ᱡᱩᱫᱤ ᱟᱵᱚ ᱟᱛᱳ ᱨᱮᱱ ᱢᱤᱞᱟᱹᱣ ᱠᱟᱛᱮ, ᱡᱩᱫᱤ ᱥᱟᱱᱟᱢ ᱦᱚᱲ ᱢᱤᱞᱟᱹᱣ ᱠᱟᱛᱮ ᱡᱩᱫᱤ ᱥᱚᱨᱠᱟᱨᱤ ᱥᱠᱩᱞ ᱨᱮᱱ ᱴᱤᱪᱟᱨ ᱡᱩᱫᱤ ᱵᱚᱱ ᱢᱮᱛᱟᱭ ᱠᱷᱟᱱ ᱡᱮ ᱠᱟᱹᱡ ᱵᱮᱥᱛᱮ ᱯᱟᱲᱦᱟᱣ ᱠᱚᱢᱮ, ᱛᱚ ᱩᱱᱤ ᱡᱟᱹᱨᱩᱲᱮ ᱯᱟᱲᱦᱟᱣ ᱠᱚᱣᱟ᱾ ᱛᱚ ᱚᱱᱟ ᱤᱭᱟᱹᱛᱮ ᱟᱵᱚ ᱵᱟᱵᱚᱱ ᱢᱮᱱ ᱢᱟ ᱡᱮ ᱤᱧ ᱫᱚ ᱵᱟᱹᱧ ᱯᱟᱲᱦᱟᱣ ᱦᱚᱪᱚ ᱫᱟᱲᱮᱭᱟᱭᱟ᱾ ᱟᱢ ᱡᱩᱫᱤ ᱵᱟᱢ ᱯᱟᱲᱦᱟᱣ ᱦᱚᱪᱚ ᱫᱟᱲᱮᱭᱟᱭ ᱠᱷᱟᱱ ᱯᱨᱟᱭᱵᱷᱮᱴ ᱥᱠᱩᱞ ᱨᱮ, ᱥᱚᱨᱠᱟᱨᱤ ᱥᱠᱩᱞ ᱛᱚ ᱰᱮᱞᱤᱢ ᱠᱩᱞ ᱫᱟᱲᱮᱭᱟᱜᱼᱟ᱾ 365 ᱫᱤᱱ ᱡᱩᱫᱤ ᱥᱚᱨᱠᱟᱨᱤ ᱥᱠᱩᱞ ᱡᱩᱫᱤᱢ ᱠᱩᱞ ᱠᱮᱫᱮᱭᱟ ᱜᱚᱴᱟ ᱥᱟᱞ, ᱛᱚ ᱵᱟᱝ ᱨᱮᱦᱚᱸ ᱵᱚᱞᱮ ᱡᱟᱦᱟᱸᱭ ᱯᱨᱟᱭᱵᱷᱮᱴ ᱥᱠᱩᱞ ᱠᱷᱚᱱᱟᱜ ᱟᱫᱷᱟ ᱦᱚᱸ ᱡᱟᱹᱨᱩᱲᱮ ᱪᱮᱫ ᱜᱮᱭᱟ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱤᱱᱟᱹᱜ ᱜᱮ, ᱱᱤᱭᱟᱹ ᱠᱚ ᱢᱮᱱ ᱠᱟᱛᱮ ᱜᱮ ᱢᱩᱪᱟᱹᱫᱟ᱾ ᱛᱚ ᱢᱟ ᱥᱟᱱᱟᱢ ᱠᱚ ᱡᱚᱦᱟᱨ, ᱱᱚᱝᱠᱟ ᱜᱮ ᱦᱟᱸᱜ ᱟᱨᱦᱚᱸ ᱮᱴᱟᱜᱟᱜ ᱵᱞᱚᱜ ᱵᱷᱤᱰᱤᱭᱳ ᱥᱮ ᱟᱨᱦᱚᱸ ᱮᱴᱟᱜᱟᱜ ᱵᱷᱤᱰᱤᱭᱳ ᱞᱟᱹᱭᱛᱮ ᱧᱟᱯᱟᱢ ᱦᱩᱭᱩᱜᱼᱟ᱾ ᱢᱟ ᱥᱟᱱᱟᱢ ᱠᱚ ᱡᱚᱦᱟᱨ᱾